ᱱᱚᱝᱠᱟ ᱫᱚ ᱦᱚᱞᱟ ᱚᱞ ᱪᱤᱠᱤ ᱨᱮ ᱛᱟᱦᱮᱸ ᱞᱮᱱᱟ᱾ ᱢᱮᱱ ᱪᱮᱠᱟ, ᱚᱱᱟ ᱨᱮᱱᱟᱜ ᱯᱮᱯᱟᱨ ᱠᱟᱴᱤᱝ ᱩᱫᱩᱜ ᱟᱯᱮᱭᱟ᱾ ᱢᱮᱱᱠᱷᱟᱱ ᱱᱚᱣᱟ ᱧᱤᱫᱟᱹ ᱵᱷᱤᱛᱤᱨ ᱛᱮ ᱱᱚᱝᱠᱟ ᱪᱮᱫᱟᱜ ᱫᱩᱢᱠᱟ ᱵᱚᱫᱚᱞ ᱮᱱᱟ, ᱱᱚᱣᱟ ᱜᱮᱵᱚᱱ ᱵᱟᱰᱟᱭᱟ᱾ ᱫᱩᱢᱠᱟ ᱨᱮᱱᱟᱜ ᱨᱮᱞᱣᱮ ᱥᱴᱮᱥᱚᱱ ᱨᱮ ᱚᱞᱪᱤᱠᱤ ᱞᱤᱯᱤ ᱛᱮ ᱫᱩᱢᱠᱟ ᱨᱮᱞᱣᱮ ᱥᱴᱮᱥᱚᱱ ᱨᱮᱱᱟᱜ ᱧᱩᱛᱩᱢ ᱚᱞ ᱟᱠᱟᱱ ᱛᱟᱦᱮᱱᱟ᱾ ᱢᱮᱱᱠᱷᱟᱱ 3 ᱢᱟᱨᱪ ᱦᱤᱞᱳᱜ ᱧᱤᱫᱟᱹ ᱵᱮᱲᱟ 1ᱴᱟ ᱠᱷᱚᱱ 2ᱴᱟ ᱵᱟᱡᱟᱜ ᱢᱩᱫᱽᱨᱮ ᱚᱞᱪᱤᱠᱤ ᱞᱤᱯᱤ ᱛᱮ ᱛᱟᱦᱮᱸ ᱠᱟᱱ ᱚᱱᱟ ᱚᱞ ᱢᱤᱴᱟᱹᱣ ᱠᱟᱛᱮ ᱦᱤᱱᱫᱤ ᱛᱮᱠᱚ ᱚᱞ ᱟᱠᱟᱫᱟ᱾ ᱟᱨ ᱱᱚᱣᱟ ᱵᱟᱵᱚᱛ ᱛᱮᱜᱮ ᱢᱤᱫᱴᱟᱝ ᱟᱨᱳᱯᱤ ᱪᱮᱛᱟᱱ ᱨᱮ ᱦᱩᱭ ᱟᱠᱟᱱᱟ FIR᱾ Devanagari ᱞᱤᱯᱤ ᱡᱤᱱᱫᱟᱵᱟᱫ, ᱡᱤᱱᱫᱟᱵᱟᱫ᱾ ᱡᱷᱟᱲᱠᱷᱚᱸᱰ ᱯᱚᱱᱚᱛ ᱨᱮᱭᱟᱜ ᱫᱩᱢᱠᱟ ᱨᱮ ᱟᱹᱰᱤ ᱫᱤᱱ ᱠᱷᱚᱱ ᱜᱮ ᱱᱚᱣᱟ ᱚᱞᱪᱤᱠᱤ ᱤᱫᱤ ᱠᱟᱛᱮ ᱫᱚ ᱵᱤᱵᱟᱫ ᱛᱚᱸᱜᱮ ᱢᱮᱱᱟᱜ ᱟᱠᱟᱫᱟ᱾ ᱟᱵᱚ ᱵᱚᱱ ᱧᱮᱞ ᱞᱮᱜᱼᱟ ᱠᱤᱪᱷᱩ ᱫᱤᱱ ᱢᱟᱦᱟ ᱢᱩᱫᱽᱨᱮ ᱚᱞᱪᱤᱠᱤ ᱵᱤᱨᱳᱫᱷ ᱤᱫᱤ ᱠᱟᱛᱮ ᱟᱨ ᱫᱮᱵᱽᱱᱟᱜᱚᱨᱤ ᱞᱤᱯᱤ ᱛᱮ ᱯᱟᱲᱦᱟᱣ ᱵᱟᱵᱚᱫ ᱛᱮ ᱫᱩᱢᱠᱟ ᱠᱷᱚᱱᱟᱜ ᱢᱤᱫᱴᱟᱝ ᱨᱮᱞᱤ ᱥᱟᱯᱲᱟᱣ ᱠᱟᱱ ᱛᱟᱦᱮᱱᱟ, ᱡᱟᱦᱟᱸ ᱨᱮ ᱚᱞᱪᱤᱠᱤ ᱞᱤᱯᱤ ᱨᱮᱭᱟᱜ ᱠᱚ ᱵᱤᱨᱳᱫᱷ ᱟᱠᱟᱫ ᱛᱟᱦᱮᱱᱟ᱾ ᱤᱱᱟᱹ ᱛᱟᱭᱚᱢ ᱫᱩᱢᱠᱟ ᱨᱮᱭᱟᱜ ᱡᱟᱦᱟᱸ ᱨᱮᱞᱣᱮ ᱥᱴᱮᱥᱚᱱ ᱢᱮᱱᱟᱜ ᱟᱠᱟᱫᱟ, ᱚᱱᱟ ᱨᱮᱞᱣᱮ ᱥᱴᱮᱥᱚᱱ ᱨᱮ ᱡᱟᱦᱟᱸ ᱨᱮ ᱫᱩᱢᱠᱟ ᱚᱞ ᱢᱮᱱᱟᱜᱼᱟ, ᱚᱱᱟ ᱫᱩᱢᱠᱟ ᱚᱞ ᱨᱮ ᱨᱮᱞᱣᱮ ᱯᱟᱦᱴᱟ ᱠᱷᱚᱱᱟᱜ ᱚᱞᱪᱤᱠᱤ ᱞᱤᱯᱤ ᱛᱮ ᱫᱩᱢᱠᱟ ᱠᱚ ᱚᱞ ᱟᱠᱟᱫ ᱛᱟᱦᱮᱱᱟ᱾ ᱡᱟᱦᱟᱸ ᱚᱞᱪᱤᱠᱤ ᱞᱤᱯᱤ ᱛᱮ ᱫᱩᱢᱠᱟ ᱨᱮᱞᱣᱮ ᱥᱴᱮᱥᱚᱱ ᱨᱮ ᱫᱩᱢᱠᱟ ᱚᱞ ᱠᱟᱱ ᱛᱟᱦᱮᱱᱟ᱾ ᱱᱚᱣᱟ ᱵᱟᱵᱚᱛ ᱛᱮ ᱚᱱᱟ ᱴᱚᱴᱷᱟ ᱨᱮᱱ ᱟᱹᱫᱤᱵᱟᱹᱥᱤ ᱥᱟᱱᱛᱟᱲ ᱠᱚ ᱟᱹᱰᱤ ᱨᱟᱹᱥᱠᱟᱹ ᱠᱚ ᱵᱩᱡᱷᱟᱹᱣ ᱞᱮᱜᱼᱟ, ᱡᱟᱦᱟᱸ ᱠᱷᱟᱹᱛᱤᱨ ᱛᱮ ᱥᱴᱮᱥᱚᱱ ᱢᱟᱥᱴᱟᱨ ᱵᱟᱦᱟ ᱛᱷᱩᱯᱱᱟᱹᱜ ᱪᱟᱞ ᱠᱟᱛᱮ ᱥᱟᱨᱦᱟᱣ ᱠᱚ ᱪᱟᱞ ᱟᱠᱟᱫᱮ ᱛᱟᱦᱮᱱᱟ᱾ ᱢᱮᱱᱠᱷᱟᱱ 3 ᱛᱟᱹᱨᱤᱠᱷ ᱧᱤᱫᱟᱹ ᱚᱠᱛᱚ ᱡᱟᱦᱟᱸ ᱨᱮᱞᱣᱮ ᱵᱳᱨᱰ ᱨᱮ ᱚᱞᱪᱤᱠᱤ ᱞᱤᱯᱤ ᱛᱮ ᱫᱩᱢᱠᱟ ᱚᱞ ᱠᱟᱱ ᱛᱟᱦᱮᱱᱟ, ᱚᱱᱟ ᱚᱠᱚᱭ ᱪᱚ ᱚᱞᱪᱤᱠᱤ ᱞᱤᱯᱤ ᱢᱮᱴᱟᱣ ᱠᱟᱛᱮ ᱚᱱᱟᱨᱮ ᱰᱩᱢᱠᱟᱹᱭ ᱚᱞ ᱟᱠᱟᱫ ᱛᱟᱦᱮᱱᱟ ᱦᱤᱱᱫᱤ ᱛᱮ᱾ ᱟᱨ ᱤᱱᱟᱹ ᱛᱟᱭᱚᱢ ᱜᱮ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱨᱟᱸᱜᱟᱣ ᱥᱚᱫᱚᱨ ᱠᱟᱛᱮ ᱱᱚᱣᱟ ᱡᱟᱦᱟᱸᱭ ᱠᱟᱹᱭᱛᱩᱠ ᱟᱠᱟᱫᱟ, ᱩᱱᱤ ᱪᱮᱛᱟᱱ ᱨᱮ ᱟᱹᱲᱤᱥ ᱠᱚ ᱥᱚᱫᱚᱨ ᱟᱠᱟᱫᱟ᱾ ᱟᱹᱫᱤᱵᱟᱹᱥᱤ ᱥᱚᱢᱟᱡᱽ ᱨᱮᱱ ᱦᱚᱲ ᱠᱚᱣᱟᱜ ᱞᱟᱹᱭ ᱢᱮᱱᱟᱜ ᱟᱠᱟᱫᱟ ᱡᱮ ᱱᱚᱣᱟ ᱡᱟᱦᱟᱸ ᱠᱟᱹᱭᱛᱩᱠ ᱮ ᱠᱚᱨᱟᱣ ᱟᱠᱟᱫᱟᱭ ᱡᱟᱦᱟᱸᱭ ᱜᱮ, ᱱᱚᱣᱟ ᱮᱠᱟᱞ ᱟᱹᱫᱤᱵᱟᱹᱥᱤ ᱢᱟᱹᱱᱢᱤᱭᱟᱜ ᱢᱤᱫᱴᱟᱝ ᱵᱟᱹᱲᱤᱡ ᱩᱯᱨᱩᱢ ᱮ ᱩᱫᱩᱜ ᱟᱠᱟᱫᱟᱭ᱾ ᱥᱟᱶ ᱥᱟᱶᱛᱮ ᱜᱚᱱᱚᱴᱷᱚᱱ ᱨᱮᱱ ᱟᱹᱜᱩᱣᱟᱹᱱ ᱠᱚᱣᱟᱜ ᱱᱚᱣᱟ ᱦᱚᱸ ᱞᱟᱹᱭ ᱡᱮ ᱱᱚᱣᱟ ᱡᱟᱦᱟᱸ ᱚᱞᱪᱤᱠᱤ ᱞᱤᱯᱤ ᱛᱮ ᱚᱞ ᱟᱠᱟᱱ ᱛᱟᱦᱮᱱᱟ ᱫᱩᱢᱠᱟ ᱨᱮᱞᱣᱮ ᱥᱴᱮᱥᱚᱱ ᱨᱮ, ᱱᱚᱣᱟ ᱢᱩᱪᱷᱟᱹᱣ ᱠᱟᱛᱮ ᱟᱹᱫᱤᱵᱟᱹᱥᱤᱭᱟᱜ ᱠᱚ ᱚᱯᱚᱢᱟᱱ ᱟᱠᱟᱫᱟ᱾ ᱟᱨ ᱤᱱᱟᱹ ᱛᱟᱭᱚᱢ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱫᱩᱢᱠᱟ ᱨᱮᱞᱣᱮ ᱥᱴᱮᱥᱚᱱ ᱨᱮᱱ ᱡᱟᱦᱟᱸᱭ ᱯᱨᱚᱵᱚᱱᱫᱷᱚᱠ ᱢᱮᱱᱟᱭ ᱠᱟᱫᱮᱭᱟ, ᱩᱱᱤ ᱢᱤᱫᱴᱟᱝ ᱪᱤᱴᱷᱤ ᱥᱟᱠᱟᱢ ᱠᱚ ᱚᱞ ᱟᱠᱟᱫᱮᱭᱟ᱾ ᱱᱚᱣᱟ ᱪᱤᱴᱷᱤ ᱥᱟᱠᱟᱢ ᱨᱮ ᱜᱚᱱᱚᱴᱷᱚᱱ ᱯᱟᱦᱴᱟ ᱠᱷᱚᱱᱟᱜ ᱱᱚᱣᱟ ᱫᱟᱹᱵᱤ ᱠᱚ ᱫᱚᱦᱚ ᱟᱠᱟᱫᱟ ᱡᱮ ᱡᱟᱦᱟᱸᱭ ᱫᱳᱥᱤ ᱢᱮᱱᱟᱭ ᱠᱟᱫᱮᱭᱟ, ᱩᱱᱤ ᱪᱮᱛᱟᱱ ᱨᱮ FIR ᱦᱩᱭᱩᱜ ᱢᱟ ᱟᱨ ᱱᱚᱣᱟ ᱪᱮᱛᱟᱱ ᱨᱮ ᱩᱪᱪᱚ ᱥᱛᱚᱨᱤᱭᱚ ᱡᱟᱸᱪ ᱦᱚᱸ ᱦᱩᱭᱩᱜ ᱢᱟ ᱟᱨ ᱫᱳᱥᱤ ᱪᱮᱛᱟᱱ ᱨᱮ ᱠᱮᱴᱮᱡ ᱫᱷᱟᱨᱟᱛᱮ ᱥᱟᱹᱥᱛᱤ ᱧᱟᱢ ᱢᱟᱭ᱾ ᱱᱚᱣᱟ ᱵᱟᱵᱚᱛ ᱛᱮ ᱥᱚᱝᱜᱚᱴᱷᱚᱱ ᱯᱟᱦᱴᱟ ᱠᱷᱚᱱᱟᱜ X handle ᱨᱮ ᱨᱮᱞ ᱢᱚᱱᱛᱨᱤ ᱦᱚᱸᱠᱚ ᱴᱩᱭᱤᱴ ᱟᱠᱟᱫᱮᱭᱟ ᱟᱨ ᱴᱩᱭᱤᱴ ᱛᱟᱞᱟᱛᱮ ᱱᱩᱭ ᱡᱟᱦᱟᱸᱭ ᱫᱳᱥᱤᱫᱟᱨ ᱢᱮᱱᱟᱭᱟ, ᱩᱱᱤ ᱪᱮᱛᱟᱱ ᱨᱮ ᱠᱮᱴᱮᱡ ᱫᱷᱟᱨᱟᱛᱮ ᱮᱠᱥᱮᱱ ᱦᱟᱛᱟᱣ ᱞᱟᱹᱜᱤᱫ ᱛᱮ ᱫᱟᱹᱵᱤ ᱠᱚ ᱫᱚᱦᱚ ᱟᱠᱟᱫᱟ᱾ ᱱᱚᱣᱟ ᱴᱩᱭᱤᱴ ᱨᱮᱭᱟᱜ ᱛᱮᱞᱟ ᱮᱢ ᱛᱟᱭᱚᱢ RPF Asansol ᱰᱤᱵᱷᱤᱡᱚᱱ ᱟᱡᱟᱜ X handle ᱨᱮ ᱱᱚᱣᱟᱭ ᱚᱞ ᱟᱠᱟᱫᱟ ᱡᱮ ᱱᱚᱣᱟ ᱡᱟᱦᱟᱸ ᱠᱟᱹᱢᱤ ᱦᱚᱨᱟ ᱦᱩᱭ ᱟᱠᱟᱱᱟ ᱥᱮ ᱱᱚᱣᱟ ᱡᱟᱦᱟᱸ ᱫᱩᱢᱠᱟ ᱨᱮᱞᱣᱮ ᱥᱴᱮᱥᱚᱱ ᱨᱮ ᱫᱩᱢᱠᱟ ᱨᱮᱭᱟᱜ ᱧᱩᱛᱩᱢ ᱡᱟᱦᱟᱸ ᱤᱝᱞᱤᱥ, ᱦᱤᱱᱫᱤ ᱟᱨ ᱪᱷᱮᱛᱨᱤᱭᱚ ᱵᱷᱟᱥᱟ ᱢᱮᱱᱫᱚ ᱚᱞᱪᱤᱠᱤ ᱞᱤᱯᱤ ᱛᱮ ᱡᱟᱦᱟᱸ ᱚᱞ ᱛᱟᱦᱮᱸ ᱠᱟᱱᱟ, ᱱᱚᱣᱟ ᱨᱮᱞᱣᱮ ᱜᱟᱭᱤᱰᱞᱟᱭᱤᱱ ᱞᱮᱠᱟᱛᱮ ᱮᱠᱟᱞ ᱱᱟᱯᱟᱭ ᱜᱮ ᱛᱟᱦᱮᱸ ᱠᱟᱱᱟ, ᱢᱮᱱᱠᱷᱟᱱ ᱡᱟᱦᱟᱸᱭ ᱱᱚᱣᱟ ᱢᱮᱴᱟᱣ ᱠᱟᱫᱟᱭ ᱩᱱᱤ ᱪᱮᱛᱟᱱ ᱨᱮ ᱮᱠᱥᱮᱱ ᱦᱟᱛᱟᱣ ᱦᱩᱭᱩᱜᱼᱟ᱾ ᱟᱥᱟᱱᱥᱳᱞ RPF division ᱯᱟᱦᱴᱟ ᱠᱷᱚᱱᱟᱜ ᱱᱚᱣᱟ ᱡᱟᱦᱟᱸ ᱮᱠᱥ ᱦᱮᱱᱰᱮᱞ ᱨᱮ ᱟᱠᱚᱣᱟᱜ ᱛᱮᱞᱟ ᱠᱚ ᱮᱢ ᱠᱟᱫᱟ, ᱤᱱᱟᱹ ᱛᱟᱭᱚᱢ ᱨᱮᱞᱣᱮ ᱯᱟᱦᱴᱟ ᱠᱷᱚᱱᱟᱜ ᱢᱤᱫᱴᱟᱝ CCTV footage ᱠᱚ ᱡᱟᱹᱨᱤ ᱟᱠᱟᱫᱟ᱾ ᱱᱚᱣᱟ CCTV footage ᱨᱮ ᱧᱮᱞᱚᱜᱚᱜ ᱠᱟᱱᱟ ᱡᱮ ᱢᱤᱫᱴᱟᱝ ᱟᱹᱫᱤᱵᱟᱹᱥᱤ ᱥᱟᱱᱛᱟᱲ ᱠᱚᱲᱟ ᱜᱮ ᱡᱟᱦᱟᱸᱭ ᱫᱚ ᱧᱤᱫᱟᱹ 1:30 ᱵᱟᱡᱟ ᱚᱠᱛᱚ ᱚᱱᱟ ᱥᱴᱮᱥᱚᱱ ᱨᱮ ᱧᱮᱞ ᱟᱠᱟᱱᱟᱭ᱾ ᱟᱫᱚ ᱩᱱᱤ ᱠᱟᱱᱟ ᱥᱮ ᱵᱟᱝ ᱠᱟᱱᱟᱭ, ᱱᱚᱣᱟ ᱵᱟᱵᱚᱛ ᱛᱮᱦᱚᱸ ᱱᱤᱛ ᱯᱩᱞᱤᱥ ᱯᱟᱦᱴᱟ ᱠᱷᱚᱱᱟᱜ ᱛᱩᱱᱠᱷᱤ ᱛᱚᱞᱟᱥ ᱫᱚ ᱡᱟᱹᱨᱤ ᱜᱮᱭᱟ᱾ ᱵᱤᱭᱩᱨᱳ ᱨᱤᱯᱳᱨᱴ, ᱴᱨᱟᱭᱤᱵᱽ TV᱾ Bihar, Bengal, Assam, Jharkhand ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ TV Santali YouTube channel. ᱡᱚᱦᱟᱨ᱾